ᱦᱮᱞᱳ, ᱡᱚᱦᱟᱨ ᱫᱤᱥᱚᱢ ᱯᱮᱲᱟ ᱠᱚ, ᱥᱟᱹᱜᱩᱱ ᱫᱟᱨᱟᱢ ᱱᱚᱣᱟ ᱤᱧᱟᱹᱜ ᱤᱭᱩᱴᱩᱵᱽ ᱪᱮᱱᱮᱞ ᱨᱮ᱾ ᱟᱨ ᱛᱮᱦᱮᱧ ᱢᱤᱫᱴᱟᱝ ᱡᱟᱭᱜᱟ ᱵᱚ ᱪᱟᱞᱟᱜ ᱠᱟᱱᱟ, ᱪᱮᱫ ᱞᱤᱧ ᱟᱹᱜᱩᱭᱮᱫᱼᱟ ᱱᱟᱦᱟᱜ, ᱟᱯᱮ ᱛᱷᱟᱢᱵᱽᱱᱮᱞ ᱯᱮ ᱧᱮᱞᱮᱫ ᱜᱮᱭᱟ ᱱᱚᱣᱟ ᱪᱮᱫ ᱠᱟᱱᱟ ᱱᱚᱜᱼᱚ ᱱᱚᱰᱮ᱾ ᱟᱨ ᱛᱚᱵᱮ ᱠᱷᱟᱱ ᱪᱚᱞᱚ ᱵᱚ ᱧᱮᱞ ᱞᱮᱜᱮ, ᱟᱯᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱪᱮᱫ ᱞᱤᱧ ᱟᱹᱜᱩᱭᱮᱫᱼᱟ ᱱᱟᱦᱟᱜ᱾ ᱟᱨ ᱴᱷᱤᱠ ᱜᱮᱭᱟ, ᱪᱚᱞᱚ ᱛᱚᱵᱮ ᱵᱚ ᱮᱛᱚᱦᱚᱵ ᱞᱮᱜᱮ᱾ ᱟᱨ ᱱᱚᱣᱟ ᱚᱠᱚᱭ ᱠᱚ ᱡᱩᱫᱤ ᱱᱟᱣᱟ ᱯᱮᱲᱟ ᱢᱮᱱᱟᱜ ᱯᱮ, ᱱᱤᱦᱟᱹᱛ ᱟᱯᱮ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱪᱮᱫ ᱞᱤᱧ ᱢᱮᱱᱟ, ᱛᱚᱵᱮ ᱪᱚᱞᱚ ᱚᱸᱰᱮ ᱜᱮᱵᱚᱱ ᱧᱟᱯᱟᱢᱟ ᱱᱟᱦᱟᱜ᱾ ᱟᱫᱚ ᱚᱠᱟᱨᱮ ᱪᱮᱫ ᱡᱟᱭᱜᱟ ᱨᱮ ᱱᱚᱜᱼᱚᱭ ᱜᱮᱭᱟ ᱛᱷᱟᱢᱵᱽᱱᱮᱞ ᱨᱮ ᱪᱮᱫ ᱞᱮᱠᱟ ᱪᱮᱫ ᱠᱟᱱᱟᱞᱤᱧ ᱟᱹᱜᱩᱭᱮᱫᱼᱟ ᱱᱚᱜᱼᱚ ᱱᱚᱝᱠᱟ᱾ ᱴᱷᱤᱠ ᱜᱮᱭᱟ, ᱪᱚᱞᱚ ᱛᱚᱵᱮ ᱵᱚ ᱟᱨᱟᱢᱵᱚ ᱞᱮᱜᱮ ᱱᱚᱣᱟ ᱵᱞᱚᱜ᱾ ᱟᱨ ᱡᱟᱹᱥᱛᱤ ᱫᱚ ᱵᱟᱝ ᱵᱤᱞᱚᱢ ᱠᱟᱛᱮ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵ ᱮᱫᱼᱟ᱾ ᱢᱟ ᱛᱚᱵᱮ ᱡᱚᱦᱟᱨ ᱜᱮ᱾ ᱟᱫᱚ ᱵᱚᱭᱦᱟ ᱵᱚ ᱥᱮᱴᱮᱨ ᱟᱠᱟᱱᱟ ᱱᱟᱦᱟᱜ ᱚᱠᱟ ᱞᱳᱠᱮᱥᱚᱱ ᱱᱟᱦᱟᱜ ᱱᱤᱛᱚᱜ ᱟᱯᱮᱧ ᱫᱮᱠᱷᱟᱣ ᱧᱚᱜ ᱟᱯᱮ ᱠᱟᱱᱟ ᱱᱟᱦᱟᱜ᱾ ᱟᱨ ᱡᱟᱦᱟᱸ ᱱᱚᱣᱟ ᱫᱚ ᱟᱹᱰᱤ ᱱᱟᱯᱟᱭ ᱞᱳᱠᱮᱥᱚᱱ ᱠᱟᱱᱟ, ᱱᱚᱣᱟ ᱫᱚᱠᱚ ᱮᱠᱪᱩᱭᱮᱞᱤ ᱠᱚ ᱢᱮᱛᱟᱜᱼᱟ ᱫᱩᱨᱜᱟᱹ ᱵᱤᱪ ᱱᱟᱦᱟᱜ᱾ ᱟᱫᱚ ᱚᱱᱟ ᱫᱩᱨᱜᱟᱹ ᱵᱤᱪ ᱨᱮᱜᱮ ᱪᱮᱫ ᱱᱟᱦᱟᱜ ᱵᱚ ᱪᱤᱠᱟᱹᱭᱮᱫᱼᱟ, ᱟᱯᱮ ᱧᱮᱞ ᱛᱟᱵᱚᱱ ᱯᱮ ᱱᱚᱝᱠᱟ ᱜᱮ᱾ ᱟᱨ ᱡᱟᱦᱳ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱨ ᱱᱚᱰᱮ ᱢᱟ ᱪᱮᱫᱟᱜ ᱢᱟᱱᱮ ᱞᱳᱠᱮᱥᱚᱱ ᱟᱹᱰᱤ ᱪᱚᱨᱚᱠ ᱜᱤᱧ ᱵᱩᱡᱷᱟᱹᱣᱮᱫᱼᱟ᱾ ᱟᱨ ᱴᱷᱤᱠ ᱜᱮᱭᱟ ᱛᱚᱵᱮ, ᱫᱮᱠᱷᱟᱣ ᱧᱚᱜ ᱟᱯᱮ ᱠᱟᱹᱱᱟᱹᱧ᱾ ᱵᱚᱭᱦᱟ ᱯᱮ ᱧᱮᱞᱮᱫᱼᱟ ᱡᱟᱦᱟᱸ ᱱᱚᱜᱼᱚ ᱱᱚᱝᱠᱟᱛᱮ ᱪᱮᱛᱟᱱ ᱵᱚ ᱪᱟᱞᱟᱣ ᱡᱚᱜᱚᱜ ᱠᱟᱱᱟ ᱱᱟᱦᱟᱜ ᱱᱤᱛᱚᱜ ᱵᱟᱹᱭ ᱵᱟᱹᱭ ᱛᱮ᱾ ᱟᱨ ᱱᱚᱜᱼᱚᱭ ᱯᱮ ᱧᱮᱞᱮᱫᱼᱟ ᱥᱴᱮᱯ ᱱᱟᱦᱟᱜ ᱱᱚᱝᱠᱟᱛᱮ ᱪᱮᱛᱟᱱ ᱪᱟᱞᱟᱣ ᱵᱟᱲᱟ ᱠᱟᱛᱮ ᱤᱧ ᱫᱮᱠᱷᱟᱣ ᱟᱯᱮ ᱠᱟᱱᱟ ᱪᱮᱫ ᱠᱚ ᱱᱟᱦᱟᱜ ᱢᱮᱱᱟᱜᱼᱟ ᱪᱮᱛᱟᱱ ᱨᱮᱱᱟᱜ ᱞᱳᱠᱮᱥᱚᱱ ᱠᱚ᱾ ᱟᱨ ᱟᱹᱰᱤ ᱪᱚᱨᱚᱠ ᱱᱚᱰᱮ ᱢᱟ ᱵᱩᱡᱷᱟᱹᱜ ᱠᱟᱱ ᱜᱮᱭᱟ᱾ ᱟᱨ ᱯᱮ ᱧᱮᱞᱮᱫᱼᱟ ᱱᱚᱜᱼᱚ ᱱᱚᱝᱠᱟ ᱱᱚᱰᱮᱱᱟᱜ ᱦᱟᱱᱟ ᱦᱟᱱᱛᱮ ᱨᱮᱯᱮ ᱧᱮᱞᱮᱫᱼᱟ ᱟᱵᱚ ᱫᱚᱨᱭᱟ ᱱᱟᱦᱟᱜ᱾ ᱟᱨ ᱡᱟᱦᱟᱡᱽ ᱱᱚᱜᱼᱚ ᱱᱚᱰᱮ ᱯᱮ ᱧᱮᱞᱮᱫᱼᱟ ᱛᱤᱱ ᱢᱟᱨᱟᱝ ᱡᱟᱦᱟᱡᱽ ᱱᱚᱜᱼᱚᱭ ᱛᱟᱨᱟ᱾ ᱥᱚᱠᱛᱚ ᱢᱟᱨᱟᱝ ᱡᱟᱦᱟᱡᱽ ᱠᱟᱱᱟ᱾ ᱟᱨ ᱯᱮ ᱧᱮᱞᱮᱫ ᱛᱟᱵᱚᱱᱟ ᱵᱚᱭᱦᱟ ᱠᱚ, ᱱᱚᱜᱼᱚ ᱱᱚᱰᱮ ᱱᱚᱜᱼᱚᱭ ᱛᱟᱨᱟ ᱱᱚᱣᱟ ᱯᱚᱴᱚᱢ, ᱱᱚᱜᱼᱚᱭ ᱛᱟᱨᱟ ᱱᱚᱣᱟ ᱫᱚ ᱦᱟᱣ ᱯᱚᱴᱚᱢ᱾ ᱟᱫᱚ ᱱᱚᱣᱟ ᱦᱟᱣ ᱯᱚᱴᱚᱢ ᱨᱮᱜᱮ ᱱᱟᱦᱟᱜ ᱱᱤᱛᱚᱜ ᱫᱚᱵᱚ ᱤᱫᱤ ᱞᱟᱹᱜᱤᱫ ᱤᱧ ᱵᱷᱟᱹᱵᱤᱭᱮᱫᱼᱟ ᱱᱟᱦᱟᱜ᱾ ᱟᱨ ᱱᱚᱰᱮ ᱢᱤᱫᱴᱟᱝ ᱢᱮᱱᱟᱜᱼᱟ, ᱵᱟᱨᱭᱟ, ᱯᱮᱭᱟ, ᱟᱨ ᱧᱮᱞᱮᱫ ᱵᱚ ᱢᱤᱫᱴᱟᱝ ᱵᱟᱠᱷᱟᱱ ᱵᱟᱨᱭᱟ ᱜᱟᱱ ᱵᱚ ᱦᱟᱛᱟᱣ ᱤᱫᱤᱭᱟ ᱱᱟᱦᱟᱜ᱾ ᱟᱫᱚ ᱵᱷᱟᱹᱵᱤ ᱦᱩᱭᱩᱜ ᱠᱟᱱᱟ ᱱᱚᱜᱼᱚ ᱱᱚᱝᱠᱟ᱾ ᱟᱨ ᱱᱚᱜᱼᱚ ᱱᱚᱝᱠᱟ ᱯᱮ ᱧᱮᱞᱮᱫ ᱛᱟᱵᱚᱱᱟ, ᱟᱹᱰᱤ ᱞᱳᱠᱮᱥᱚᱱ ᱦᱚᱸ ᱟᱹᱰᱤ ᱪᱷᱟᱠᱟᱪᱷᱟᱠ ᱱᱚᱰᱮ, ᱟᱹᱰᱤ ᱪᱚᱨᱚᱠ᱾ ᱟᱨ ᱱᱚᱜᱼᱚ ᱱᱚᱛᱮ ᱫᱚᱨᱭᱟ ᱫᱷᱟᱨᱮ ᱢᱤᱫᱴᱮᱱ ᱫᱚᱨᱭᱟ ᱨᱮᱱᱟᱜ ᱞᱳᱠᱮᱥᱚᱱ ᱥᱤᱱ ᱯᱮ ᱧᱮᱞᱮᱫ ᱛᱟᱵᱚᱱᱟ, ᱟᱹᱰᱤ ᱦᱟᱦᱟᱲᱟ ᱜᱮ, ᱯᱩᱨᱟᱹ ᱟᱹᱰᱤ ᱮᱴᱟᱜ ᱜᱮ ᱧᱮᱞᱚᱜ ᱠᱟᱱᱟ, ᱧᱮᱞ ᱧᱟᱢᱮᱫ ᱛᱟᱵᱚᱱᱟ ᱯᱮ᱾ ᱟᱪᱪᱷᱟ, ᱴᱷᱤᱠ ᱜᱮᱭᱟ ᱛᱚᱵᱮ, ᱟᱯᱮ ᱯᱮ ᱱᱤᱛᱚᱜ ᱯᱮ ᱧᱮᱞ ᱫᱟᱲᱮᱭᱟᱜ ᱠᱟᱱᱟ ᱱᱚᱛᱮ ᱨᱮᱦᱚᱸ ᱢᱮᱱᱟᱜᱼᱟ ᱤᱭᱟᱹ ᱞᱮᱠᱟ ᱥᱤᱱ᱾ ᱱᱚᱰᱮ ᱜᱟᱹᱰᱤ ᱠᱚ ᱛᱤᱸᱜᱩ ᱟᱠᱟᱱᱟ ᱱᱟᱦᱟᱜ᱾ ᱟᱨ ᱱᱚᱰᱮ ᱛᱟᱨᱟ ᱴᱚᱬᱟ ᱜᱤᱫᱽᱨᱟᱹ ᱛᱟᱹᱞᱤᱧ ᱱᱚᱜᱼᱚ ᱱᱚᱰᱮ ᱱᱩᱭ᱾ ᱴᱷᱤᱠ ᱜᱮᱭᱟ ᱛᱚᱵᱮ᱾ ᱟᱨ ᱟᱵᱚ ᱱᱟᱦᱟᱜ ᱱᱤᱛᱚᱜ ᱛᱚᱵᱮ ᱱᱚᱰᱮ ᱵᱚ ᱧᱮᱞ ᱫᱟᱲᱮᱭᱟᱜ ᱠᱟᱱ ᱜᱮᱭᱟ, ᱟᱹᱰᱤ ᱪᱚᱨᱚᱠ ᱢᱟᱱᱮ ᱱᱟᱡᱟᱨᱟ᱾ ᱟᱨ ᱚᱱᱟ ᱥᱟᱶᱛᱮ ᱟᱨ ᱚᱱᱟ ᱦᱟᱣ ᱯᱚᱴᱚᱢ ᱯᱮ ᱧᱮᱞᱮᱫ ᱜᱮᱭᱟ, ᱮᱠᱪᱩᱭᱮᱞᱤ ᱦᱟᱣ ᱯᱚᱴᱚᱢ ᱜᱮ ᱱᱟᱦᱟᱜ ᱵᱚ ᱤᱫᱤᱭᱮᱫᱼᱟ, ᱱᱚᱜᱼᱚ ᱱᱚᱣᱟ ᱜᱮ᱾ ᱴᱷᱤᱠ ᱜᱮᱭᱟ, ᱧᱮᱞ ᱛᱟᱵᱚᱱ ᱯᱮ ᱟᱯᱮ ᱛᱤᱱᱟᱹᱜ ᱜᱟᱱ ᱦᱟᱣ ᱢᱮᱱᱟᱜ ᱠᱚᱣᱟ, ᱛᱤᱱᱟᱹᱜ ᱜᱟᱱ ᱫᱚ ᱵᱟᱹᱪᱩᱜ ᱠᱚᱣᱟ ᱱᱟᱦᱟᱜ, ᱟᱵᱚ ᱴᱷᱤᱠᱟᱹ ᱵᱩᱴᱟᱹᱧ ᱫᱮᱠᱷᱟᱣ ᱟᱯᱮ ᱠᱟᱱᱟ ᱱᱟᱦᱟᱜ᱾ ᱴᱷᱤᱠ ᱜᱮᱭᱟ ᱛᱚᱵᱮ, ᱢᱟ ᱱᱚᱜᱼᱚ ᱱᱚᱝᱠᱟ ᱜᱚᱴᱟ ᱢᱟᱱᱮ ᱜᱮᱨ ᱜᱮᱨ ᱛᱮᱠᱚ ᱯᱟᱹᱨᱤᱜᱟᱢ ᱪᱟᱵᱟ ᱠᱤᱫᱤᱧᱟ᱾ ᱟᱫᱚ ᱯᱮᱭᱟ ᱱᱟᱦᱟᱜ ᱯᱚᱴᱚᱢ ᱞᱤᱧ ᱫᱮᱠᱷᱟᱣᱟᱫ ᱯᱮ ᱛᱟᱦᱮᱸᱫ, ᱚᱱᱟ ᱯᱮᱭᱟ ᱯᱚᱴᱚᱢ ᱜᱮᱵᱚ ᱠᱚᱴᱟ ᱠᱮᱫ ᱠᱚᱣᱟ᱾ ᱟᱨ ᱛᱚᱵᱮ ᱴᱷᱤᱠ ᱜᱮᱭᱟ, ᱚᱲᱟᱜ ᱨᱤᱧ ᱫᱮᱠᱷᱟᱣ ᱟᱯᱮ ᱠᱟᱱᱟ ᱛᱤᱱᱟᱹᱜ ᱜᱟᱱ ᱵᱚ ᱛᱚᱵᱮ ᱠᱷᱟᱱ ᱱᱟᱦᱟᱜ ᱵᱚ ᱤᱭᱟᱹᱭᱮᱫ ᱠᱚᱣᱟ, ᱠᱚᱴᱟ ᱧᱟᱢ ᱟᱠᱟᱫ ᱠᱚᱣᱟ ᱱᱟᱦᱟᱜ᱾ ᱟᱨ ᱴᱷᱤᱠ ᱜᱮᱭᱟ ᱛᱚᱵᱮ, ᱟᱯᱮ ᱧᱮᱞ ᱛᱟᱵᱚᱱ ᱯᱮ ᱱᱟᱦᱟᱜ ᱵᱞᱚᱜ᱾ ᱟᱨ ᱴᱷᱤᱠ ᱜᱮᱭᱟ, ᱱᱚᱝᱠᱟ ᱠᱟᱛᱷᱟ᱾ ᱟᱫᱚ ᱚᱲᱟᱜ ᱨᱮ ᱛᱚᱵᱮ ᱱᱟᱦᱟᱜ ᱤᱧ ᱫᱮᱠᱷᱟᱣ ᱦᱤᱡᱩᱜ ᱟᱯᱮ ᱠᱟᱱᱟ ᱱᱟᱦᱟᱜ ᱛᱤᱱᱟᱹᱜ ᱜᱟᱱ ᱵᱚ ᱡᱟᱹᱨᱩᱢ ᱡᱟ, ᱟᱹᱰᱤ ᱡᱳᱨ ᱠᱚ ᱜᱮᱨ ᱟᱠᱟᱫᱤᱧᱟ, ᱢᱟᱱᱮ ᱢᱩᱥᱠᱤᱞ ᱜᱤᱧ ᱵᱩᱡᱷᱟᱹᱣ ᱪᱟᱵᱟᱭᱮᱫᱼᱟ ᱱᱤᱛᱚᱜ ᱦᱚᱸ ᱡᱚᱞᱟᱣ ᱡᱚᱞᱟᱣ ᱜᱮ᱾ ᱴᱷᱤᱠ ᱜᱮᱭᱟ ᱛᱚᱵᱮ ᱵᱚᱭᱦᱟ ᱠᱚ, ᱟᱯᱮ ᱱᱚᱣᱟ ᱵᱞᱚᱜ ᱠᱚᱱᱴᱤᱱᱤᱭᱩ ᱢᱩᱪᱟᱹᱫ ᱫᱷᱟᱹᱵᱤᱡ ᱱᱟᱦᱟᱜ ᱧᱮᱞ ᱛᱟᱵᱚᱱ ᱯᱮ ᱟᱨᱚ ᱜᱮ᱾ ᱵᱚᱭᱦᱟ, ᱟᱫᱚ ᱡᱟᱦᱟᱸ ᱱᱟᱦᱟᱜ ᱟᱫᱚ ᱦᱟᱣ ᱵᱚ ᱟᱹᱜᱩ ᱟᱠᱟᱫ ᱠᱚᱣᱟ, ᱮᱱᱟᱝ ᱤᱧ ᱫᱮᱠᱷᱟᱣᱟᱫ ᱯᱮ ᱛᱟᱦᱮᱸᱫ, ᱟᱫᱚ ᱱᱚᱜᱼᱚᱭ ᱚᱲᱟᱜ ᱨᱮᱵᱚ ᱦᱮᱡ ᱟᱠᱟᱱᱟ᱾ ᱱᱚᱣᱟ ᱜᱟᱢᱞᱟ ᱦᱟᱯᱮ ᱡᱩᱨᱩᱢ ᱡᱩᱨᱩᱢᱚᱜ ᱠᱟᱱᱟ ᱠᱚ, ᱱᱚᱣᱟ ᱯᱩᱨᱟᱹ ᱨᱮ ᱥᱟᱢᱵᱟᱣ ᱦᱩᱭ ᱟᱠᱟᱱᱟ᱾ ᱟᱫᱚ ᱦᱟᱯᱮ ᱪᱮᱫ ᱞᱮᱠᱟ ᱱᱚᱣᱟ ᱨᱮᱱᱟᱜ ᱱᱟᱥᱮᱱᱟᱜ ᱢᱟᱱᱮ ᱱᱤᱛᱚᱜ ᱚᱱᱟ ᱢᱟᱱᱮ ᱜᱮᱥ ᱨᱮ ᱱᱟᱥᱮᱱᱟᱜ ᱵᱚ ᱫᱷᱤᱯᱟᱹᱣ ᱧᱚᱜᱟ, ᱞᱚᱞᱚ ᱧᱚᱜᱟ ᱵᱚ, ᱟᱨ ᱵᱟᱝᱠᱷᱟᱱ ᱠᱚ ᱜᱚᱴᱟ ᱠᱚ ᱫᱩᱲᱩᱵᱼᱟ ᱱᱟᱦᱟᱜ᱾ ᱟᱹᱰᱤ ᱡᱳᱨ ᱱᱟᱦᱟᱜ ᱵᱩᱡᱷᱟᱹᱜᱼᱟ᱾ ᱚᱱᱟ ᱦᱩᱭᱩᱜ ᱠᱟᱱᱟ ᱠᱟᱛᱷᱟ᱾ ᱟᱫᱚ ᱴᱷᱤᱠ ᱜᱮᱭᱟ ᱵᱚᱭᱦᱟ, ᱛᱚᱵᱮ ᱟᱯᱮ ᱧᱮᱞ ᱛᱟᱵᱚᱱ ᱯᱮ ᱯᱩᱨᱟᱹ ᱢᱩᱪᱟᱹᱫ ᱫᱷᱟᱹᱵᱤᱡ ᱱᱟᱦᱟᱜ ᱪᱮᱫ ᱞᱮᱠᱟ ᱫᱮᱠᱷᱟᱣ ᱦᱩᱭᱩᱜ ᱠᱟᱱᱟ ᱱᱟᱦᱟᱜ, ᱛᱤᱱᱟᱹᱜ ᱜᱟᱱ ᱢᱮᱱᱟᱜ ᱠᱚᱣᱟ᱾ ᱡᱩᱨᱩᱢ ᱡᱩᱨᱩᱢᱚᱜ ᱠᱟᱱᱟ ᱠᱚ ᱵᱷᱤᱛᱤᱨ ᱨᱮ, ᱦᱟᱸᱰᱮ ᱧᱮᱞ ᱧᱟᱢᱮᱫ ᱠᱚᱣᱟ ᱯᱮ᱾ ᱱᱚᱜᱼᱚ ᱱᱚᱝᱠᱟ᱾ ᱟᱹᱰᱤ ᱚᱱᱟ ᱵᱷᱤᱛᱤᱨ ᱨᱮ ᱢᱮᱱᱟᱜ ᱠᱚᱣᱟ᱾ ᱢᱟᱢᱟ, ᱱᱚᱣᱟ ᱥᱠᱨᱤᱱ ᱠᱟᱹᱴᱤᱡ ᱚᱪᱚᱜ ᱧᱚᱜ ᱢᱮ᱾ ᱟᱹᱰᱤ ᱜᱟᱱ, ᱟᱹᱰᱤ ᱪᱚᱨᱚᱠ ᱪᱚᱨᱚᱠ᱾ ᱵᱚᱭᱦᱟ ᱯᱮ ᱧᱮᱞᱮᱜᱼᱟ, ᱡᱟᱣ ᱱᱚᱜᱼᱚ ᱱᱚᱝᱠᱟ ᱞᱮ ᱠᱚᱴᱟ ᱡᱟᱨᱟ ᱟᱠᱟᱫ ᱠᱚᱣᱟ ᱱᱟᱦᱟᱜ, ᱛᱤᱱᱟᱹᱜ ᱜᱟᱱ ᱯᱷᱟᱭᱱᱟᱞ ᱱᱟᱦᱟᱜ ᱞᱮ ᱛᱟᱞᱟ ᱠᱤᱞᱳ ᱥᱮ 1 ᱠᱤᱞᱳ ᱥᱮ 250 ᱛᱤᱱᱟᱹᱜ ᱜᱟᱱ ᱠᱚ ᱦᱩᱭᱩᱜ ᱠᱟᱱᱟ ᱱᱟᱦᱟᱜ᱾ ᱟᱫᱚ ᱱᱚᱜᱼᱚ ᱱᱚᱝᱠᱟ ᱯᱮ ᱧᱮᱞᱮᱫ ᱛᱟᱵᱚᱱᱟ, ᱱᱚᱜᱼᱚᱭ ᱛᱚᱨᱟ ᱪᱷᱩᱴᱟᱹᱣ ᱦᱩᱭ ᱟᱠᱟᱱ ᱜᱮᱭᱟ᱾ ᱟᱫᱚ ᱮᱱᱟᱝ ᱥᱮᱛᱟᱜ ᱠᱚ ᱜᱮᱨ ᱠᱤᱫᱤᱧ ᱜᱮᱭᱟ ᱟᱹᱰᱤ ᱫᱚᱢᱮ, ᱱᱤᱛᱚᱜ ᱟᱫᱚ ᱱᱚᱰᱮ ᱦᱚᱸ ᱠᱟᱹᱡ ᱱᱟᱥᱮᱱᱟᱜ ᱠᱚ ᱡᱟᱨᱜᱟᱢ ᱡᱩᱨᱜᱩᱢ ᱵᱟᱲᱟ ᱠᱤᱫᱤᱧᱟ ᱛᱤ ᱠᱚᱨᱮ᱾ ᱱᱚᱜᱼᱚ ᱱᱚᱝᱠᱟ ᱯᱮ ᱧᱮᱞᱮᱫ ᱛᱟᱵᱚᱱᱟ᱾ ᱟᱫᱚ ᱟᱫᱚ ᱵᱚᱭᱦᱟ ᱠᱚ, ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱟᱵᱚ ᱱᱚᱣᱟ ᱵᱞᱚᱜ ᱠᱚ ᱠᱟᱹᱡ ᱫᱚᱨᱠᱟᱨ? ᱱᱚᱝᱠᱟ ᱠᱟᱛᱷᱟ᱾ ᱟᱫᱚ ᱴᱷᱤᱠ ᱜᱮᱭᱟ ᱵᱚᱭᱦᱟ ᱠᱚ, ᱢᱟ ᱛᱚᱵᱮ ᱟᱨ ᱛᱤᱱᱟᱹᱜ ᱜᱟᱱ ᱠᱚ ᱩᱰᱩᱠᱚᱜ ᱠᱟᱱᱟ ᱤᱱᱟᱹ ᱯᱚᱨᱮ ᱱᱟᱜ ᱞᱤᱧ ᱫᱮᱠᱷᱟᱣᱮᱫᱼᱟ ᱱᱟᱜ᱾ ᱵᱚᱭᱦᱟ ᱯᱮ ᱧᱮᱞᱮᱫ ᱠᱚᱣᱟ ᱡᱟᱦᱟᱸ ᱱᱚᱜᱼᱚᱭ ᱱᱤᱛᱚᱜ ᱚᱱᱟ ᱫᱚ ᱢᱤᱫᱴᱟᱝ ᱛᱷᱟᱹᱨᱤ ᱨᱮᱵᱚ ᱟᱹᱡᱟᱹᱲᱤᱭᱮᱫ ᱠᱚᱣᱟ ᱱᱚᱜᱼᱚ ᱱᱚᱝᱠᱟ᱾ ᱛᱤᱱᱟᱹᱜ ᱜᱟᱱ ᱠᱚ ᱦᱩᱭ ᱠᱟᱱᱟ ᱟᱨ ᱱᱟᱜ ᱱᱩᱠᱩ ᱱᱟᱥᱮᱱᱟᱜ ᱵᱚ ᱥᱟᱞᱟ ᱧᱚᱜ ᱠᱚᱣᱟ ᱱᱟᱜ ᱱᱤᱛᱚᱜ᱾ ᱵᱮᱥ ᱞᱮᱠᱟ ᱥᱟᱞᱟ ᱵᱟᱲᱟ ᱠᱟᱛᱮᱫ ᱛᱟᱨᱯᱚᱨᱮ ᱟᱫᱚ ᱦᱟᱸᱜ ᱱᱩᱠᱩ ᱵᱚ ᱜᱨᱟᱭᱱᱰᱤᱝ ᱧᱚᱜ ᱠᱚᱣᱟ᱾ ᱜᱨᱟᱭᱱᱰᱤᱝ ᱠᱟᱛᱮᱫ ᱟᱹᱰᱤ ᱴᱚᱠ ᱱᱟᱜ ᱟᱫᱚ ᱫᱟᱠᱟ ᱥᱟᱞᱟᱜ ᱟᱫᱚ ᱡᱚᱢ ᱧᱚᱜ ᱦᱩᱭᱩᱜᱼᱟ᱾ ᱟᱫᱚ ᱴᱷᱤᱠ ᱜᱮᱭᱟ ᱵᱚᱭᱦᱟ, ᱧᱮᱞᱮᱫ ᱜᱮᱭᱟ ᱯᱮ ᱱᱚᱜᱼᱚ ᱱᱚᱝᱠᱟ᱾ ᱟᱫᱚ ᱟᱹᱰᱤ ᱠᱚᱥᱴᱚ ᱮᱱᱟᱝ ᱜᱮᱨ ᱥᱟᱦᱟᱣ ᱠᱟᱛᱮᱫ ᱮᱱᱟᱝ ᱵᱚ ᱟᱹᱜᱩ ᱟᱠᱟᱫ ᱠᱚᱣᱟ᱾ ᱟᱨᱚ ᱵᱟᱨᱭᱟ ᱯᱮᱭᱟ ᱜᱟᱱ ᱫᱚ ᱢᱮᱱᱟᱜ ᱜᱮᱭᱟ᱾ ᱟᱫᱚ ᱠᱟᱹᱡ ᱚᱸᱰᱮ ᱛᱮᱞᱜᱩ ᱫᱤᱥᱚᱢ ᱦᱚᱲ ᱠᱟᱱᱟ, ᱵᱟᱠᱚ ᱡᱚᱢ ᱟᱠᱟᱫ ᱠᱚᱣᱟ ᱱᱚᱛᱮ ᱨᱮ᱾ ᱟᱫᱚ ᱟᱯᱱᱟᱨ ᱡᱩᱫᱤ ᱚᱸᱰᱮ ᱢᱤᱫᱴᱮᱢ ᱟᱹᱜᱩᱭᱟ, ᱢᱮᱱᱟ ᱠᱚ ᱪᱮᱫ ᱠᱚ ᱱᱩᱠᱩ ᱫᱚᱠᱚ ᱚᱠᱟ ᱠᱚᱨᱮ ᱪᱮᱫ ᱠᱚ ᱟᱹᱜᱩᱭᱮᱫᱼᱟ, ᱞᱟᱡᱟᱣ ᱧᱚᱜ ᱜᱮᱢ ᱵᱩᱡᱷᱟᱹᱣᱟ᱾ ᱟᱵᱚ ᱚᱱᱛᱮ ᱠᱷᱟᱱ ᱫᱚᱠᱚ ᱵᱟᱰᱟᱭ ᱜᱮᱭᱟ, ᱦᱚᱸ, ᱩᱱᱠᱩ ᱫᱚ ᱦᱟᱣ ᱠᱟᱱᱟ ᱠᱚ ᱢᱮᱱᱛᱮ᱾ ᱱᱚᱝᱠᱟ᱾ ᱴᱷᱤᱠ ᱜᱮᱭᱟ ᱵᱚᱭᱦᱟ ᱠᱚ, ᱛᱚᱵᱮ ᱟᱨ ᱱᱚᱜᱼᱚ ᱱᱚᱝᱠᱟ ᱯᱮ ᱧᱮᱞ ᱠᱮᱫ ᱛᱟᱵᱚᱱᱟ ᱛᱮᱦᱮᱧᱟᱜ ᱱᱚᱣᱟ ᱦᱟᱣ ᱯᱚᱴᱚᱢ᱾ ᱪᱮᱫ ᱞᱮᱠᱟ ᱯᱮ ᱵᱩᱡᱷᱟᱹᱣᱟ ᱱᱤᱭᱟᱹ ᱠᱚ ᱟᱯᱮ ᱠᱚᱢᱮᱱᱴ ᱛᱟᱵᱚᱱ ᱯᱮ ᱱᱚᱝᱠᱟ ᱜᱮ᱾ ᱟᱨ ᱢᱤᱫᱴᱟᱝ ᱦᱟᱸᱜ ᱵᱩᱨᱟᱹ ᱨᱮᱱᱟᱜ ᱱᱚᱣᱟ ᱫᱚ ᱩᱱᱠᱩ ᱮᱱᱟᱝ ᱥᱟᱨᱮᱡ ᱠᱚ ᱜᱮ ᱱᱟᱜ ᱩᱱᱠᱩ ᱜᱮᱵᱚ ᱤᱭᱟᱹ ᱧᱚᱜ ᱠᱚᱣᱟ᱾ ᱵᱟᱠᱚ ᱵᱩᱡᱩᱜ ᱠᱟᱱᱟ᱾ ᱟᱨ ᱤᱭᱟᱹ ᱠᱚ ᱦᱤᱞᱟᱹᱣ ᱠᱚᱢ, ᱦᱤᱞᱟᱹᱣ ᱠᱟᱛᱮ ᱵᱩᱞᱩᱝ ᱠᱟᱹᱡ ᱞᱟᱜᱟᱣ ᱧᱚᱜ ᱟᱠᱚ᱾ ᱵᱩᱞᱩᱝ ᱟᱹᱜᱩ ᱢᱮᱥᱮ᱾ ᱵᱩᱞᱩᱝ ᱠᱚ ᱠᱟᱬᱟᱜ ᱟᱠᱚ, ᱵᱟᱠᱚ ᱤᱭᱟᱹᱜᱼᱟ ᱟᱫᱚ᱾ ᱵᱷᱤᱛᱤᱨ ᱨᱮ ᱱᱚᱝᱠᱟ ᱴᱷᱮᱯᱮ ᱴᱷᱮᱯᱮ ᱢᱮ ᱛᱤ᱾ ᱵᱟᱠᱷᱟᱱ ᱫᱚ ᱟᱢ ᱥᱟᱵ ᱢᱮ ᱱᱚᱰᱮ, ᱤᱧ ᱴᱷᱮᱯᱮ ᱴᱷᱮᱯᱮ ᱠᱚ᱾ ᱵᱩᱞᱩᱝ ᱢᱟ᱾ ᱵᱟᱵᱟ ᱵᱩᱞᱩᱝ ᱮᱢᱟᱭ ᱢᱮ᱾ ᱢᱟ ᱵᱟᱵᱟ ᱨᱮ ᱚᱱᱟ ᱫᱚᱛᱚ ᱨᱮ ᱞᱟᱴᱷᱟ ᱟᱠᱟᱱᱟ, ᱢᱤᱫᱴᱤᱡ ᱜᱮᱨᱮᱭᱟ ᱱᱟᱦᱟᱜ᱾ ᱚᱸᱰᱮᱧ ᱠᱚᱴᱟᱭᱮᱫ ᱠᱚᱣᱟ, ᱦᱮᱸ? ᱱᱚᱣᱟ ᱠᱟᱹᱴᱤᱡ᱾ ᱱᱚᱰᱮ ᱠᱚᱴᱟ ᱠᱚᱢ ᱥᱮ ᱥᱮᱬᱟ ᱨᱮ᱾ ᱪᱟᱵᱟᱭᱮᱱ ᱛᱚ᱾ ᱡᱟᱦᱟᱸᱭ ᱠᱚ ᱛᱟᱦᱮᱸ ᱞᱮᱱᱠᱷᱟᱱ᱾ ᱡᱟᱦᱟᱸ ᱨᱮ ᱢᱮᱱᱟᱜ ᱠᱚᱜᱮᱭᱟ, ᱩᱱᱠᱩ ᱠᱷᱚᱱ᱾ ᱵᱚᱭᱦᱟ ᱯᱮ ᱧᱮᱞ ᱠᱮᱜᱼᱟ ᱡᱟᱦᱟᱸ ᱱᱚᱜᱼᱚᱭ ᱜᱨᱟᱭᱱᱰᱤᱝ ᱠᱟᱛᱮᱫ ᱟᱫᱚ ᱱᱚᱜᱼᱚᱭ ᱯᱩᱨᱟᱹ ᱨᱮᱰᱤ ᱠᱟᱱᱟ, ᱟᱹᱰᱤ ᱪᱚᱨᱚᱠ ᱜᱮ ᱧᱮᱞᱚᱜ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱱᱚᱣᱟ ᱵᱞᱚᱜ, ᱟᱯᱮ ᱱᱤᱦᱟᱹᱛᱤ ᱠᱚᱢᱮᱱᱴ ᱛᱟᱵᱚᱱ ᱯᱮ᱾ ᱟᱨ ᱮᱱᱟᱱᱤᱧ ᱫᱮᱠᱷᱟᱣᱟᱫ ᱯᱮᱭᱟ ᱛᱤᱱᱟᱹᱜ ᱜᱟᱱ ᱠᱚ ᱦᱩᱭ ᱞᱮᱱ ᱛᱟᱦᱮᱸᱫ, ᱟᱨ ᱱᱚᱜᱼᱚᱭ ᱜᱨᱟᱭᱱᱰᱤᱝ ᱠᱟᱛᱮᱫ ᱵᱟᱨᱭᱟ ᱱᱟᱦᱟᱜ ᱢᱤᱫᱴᱟᱝ ᱴᱟᱹᱴᱭᱟᱹ ᱯᱮ ᱧᱮᱞ ᱠᱮᱜᱼᱟ ᱱᱚᱜᱼᱚᱭ, ᱟᱫᱚ ᱱᱟᱦᱟᱜ ᱵᱟᱨᱭᱟ ᱠᱟᱪᱚ ᱴᱟᱹᱴᱭᱟᱹ ᱠᱟᱱᱟ ᱱᱚᱣᱟ ᱫᱚ᱾ ᱱᱚᱣᱟ ᱨᱮᱜᱮ ᱡᱟᱦᱳ ᱟᱫᱚ ᱜᱨᱟᱭᱱᱰᱤᱝ ᱠᱟᱛᱮᱫ ᱫᱟᱠᱟ ᱵᱚ ᱡᱚᱢᱟ ᱱᱤᱛᱚᱜ ᱟᱫᱚ᱾ ᱟᱨ ᱪᱮᱫ ᱞᱮᱠᱟ ᱯᱮ ᱵᱩᱡᱷᱟᱹᱣ ᱛᱟᱵᱚᱱᱟ ᱱᱤᱦᱟᱹᱛ ᱟᱯᱮ ᱠᱚᱢᱮᱱᱴ ᱛᱟᱵᱚᱱ ᱯᱮ, ᱵᱮᱥ ᱯᱮ ᱵᱩᱡᱷᱟᱹᱣ ᱠᱷᱟᱱ ᱱᱤᱦᱟᱹᱛᱤ ᱚᱲᱮᱡ ᱯᱟᱲᱟᱜ ᱡᱮᱢᱛᱤ ᱟᱯᱮ ᱞᱟᱭᱤᱠ ᱥᱮᱭᱟᱨ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱡᱮ ᱯᱩᱨᱟᱹ ᱟᱹᱰᱤ ᱮᱴᱟᱜ ᱜᱮ᱾ ᱛᱚᱵᱮ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱟᱜ ᱠᱟᱱᱟ᱾ ᱢᱟ ᱛᱚᱵᱮ ᱡᱚᱦᱟᱨ ᱜᱮ᱾